ᱱᱚᱣᱟ ᱱᱤᱨᱵᱟᱪᱚᱱ ᱞᱟᱦᱟᱨᱮ ᱟᱹᱰᱤ ᱥᱟᱯᱷᱟ ᱥᱟᱹᱯᱷᱤ ᱱᱚᱣᱟ ᱞᱟᱹᱭ ᱞᱟᱹᱠᱛᱤ ᱠᱟᱱᱟ, ᱴᱤᱮᱢᱥᱤ ᱛᱟᱢ, ᱵᱤᱡᱮᱯᱤ ᱛᱟᱢ, ᱚᱠᱚᱭ ᱦᱚᱸ ᱟᱵᱚᱨᱮᱱ ᱜᱟᱛᱮ ᱫᱚ ᱵᱟᱝ ᱠᱟᱱᱟ ᱠᱚ᱾ ᱜᱟᱛᱮ ᱫᱚ ᱵᱟᱝ ᱠᱟᱱᱟ ᱠᱚ, ᱟᱠᱚ ᱜᱮᱠᱚ ᱯᱨᱚᱢᱟᱱ ᱟᱠᱟᱫᱟ᱾ ᱡᱚᱠᱷᱚᱱ ᱜᱮ ᱟᱠᱚᱣᱟᱜ ᱥᱟᱨᱛᱷᱚ ᱨᱮ ᱟᱜᱷᱟᱛᱚᱜ ᱠᱟᱱᱟ, ᱚᱠᱚᱭ ᱯᱟᱨᱜᱟᱱᱟ ᱵᱟᱵᱟᱭ ᱟᱨᱮᱥᱴᱚᱜ ᱠᱟᱱᱟᱭ, ᱦᱟᱹᱱᱤ ᱱᱟᱹᱭ ᱡᱚᱠᱷᱚᱱ ᱛᱚᱠᱷᱚᱱ ᱠᱚ ᱟᱨᱮᱥᱴᱮ ᱠᱟᱱᱟ, ᱡᱚᱠᱷᱚᱱ ᱜᱮ ᱡᱟᱹᱛᱤ ᱥᱮᱱᱴᱤᱢᱮᱱᱴ ᱟᱠᱚᱣᱟᱜ ᱥᱟᱨᱛᱷᱚ ᱠᱷᱩᱱᱱᱚᱜ ᱠᱟᱱᱟ, ᱵᱤᱵᱷᱤᱱᱱᱚ ᱠᱚৌᱥᱚᱞ ᱛᱮ ᱟᱠᱚᱣᱟᱜ ᱵᱷᱳᱴ ᱵᱮᱝᱠ ᱞᱟᱹᱜᱤᱫ ᱟᱹᱫᱤᱵᱟᱹᱥᱤ ᱠᱚ ᱮᱴᱟᱜ ᱰᱟᱦᱟᱨ ᱛᱮ ᱰᱟᱦᱟᱨᱟᱣ ᱨᱮᱱᱟᱜ ᱠᱚৌᱥᱚᱞ ᱠᱚ ᱮᱦᱚᱵ ᱮᱫᱟ᱾ ᱠᱤᱪᱷᱩ ᱠᱤᱪᱷᱩ ᱦᱤᱱᱫᱩᱛᱛᱚᱵᱟᱫᱤ ᱥᱚᱝᱜᱚᱴᱷᱚᱱ ᱠᱚ, ᱫᱷᱚᱨᱢᱤᱭᱚ ᱥᱚᱝᱜᱚᱴᱷᱚᱱ ᱠᱚ ᱟᱹᱫᱤᱵᱟᱹᱥᱤ ᱠᱚᱣᱟᱜ ᱵᱚᱦᱚᱜ ᱡᱚᱢ ᱠᱟᱛᱮ ᱵᱤᱵᱷᱤᱱᱱᱚ ᱠᱚৌᱥᱚᱞ ᱛᱮ ᱟᱠᱚ ᱥᱮᱫ ᱠᱚ ᱚᱨᱮᱫ ᱠᱚᱣᱟ᱾ ᱱᱚᱣᱟ ᱠᱚᱫᱚ ᱡᱷᱚᱛᱚ ᱜᱮ ᱛᱨᱤᱱᱚᱢᱩᱞ ᱛᱟᱢ, ᱵᱤᱡᱮᱯᱤ ᱛᱟᱢ, ᱱᱚᱣᱟ ᱨᱮᱱᱟᱜ ᱢᱩᱞ ᱚᱡᱮ ᱫᱚ ᱦᱩᱭᱩᱜ ᱠᱟᱱᱟ ᱪᱤᱠᱟᱹᱛᱮ ᱟᱹᱫᱤᱵᱟᱹᱥᱤᱭᱟᱜ ᱵᱷᱳᱴ ᱵᱮᱝᱠ ᱤᱧ ᱠᱮᱯᱪᱟᱨᱟ, ᱪᱤᱠᱟᱹᱛᱮ ᱟᱹᱫᱤᱵᱟᱹᱥᱤᱭᱟᱜ ᱵᱚᱦᱚᱜ ᱡᱚᱢ ᱠᱟᱛᱮ, ᱟᱹᱫᱤᱵᱟᱹᱥᱤᱭᱟᱜ ᱠᱟᱞᱪᱟᱨ ᱫᱷᱚᱝᱥᱚ ᱠᱟᱛᱮ ᱤᱧ ᱥᱮᱫ ᱱᱩᱠᱩ ᱦᱚᱲᱤᱧ ᱟᱹᱜᱩ ᱠᱚᱣᱟ᱾ ᱦᱚᱸ, ᱡᱮ ᱧᱮᱞᱚᱜ ᱠᱟᱱᱟ, ᱥᱟᱱᱟᱢ ᱦᱚᱲᱟᱜ ᱵᱷᱟᱜᱽᱭᱚ ᱱᱤᱨᱫᱷᱟᱨᱚᱱᱚᱜᱼᱟ᱾ ᱦᱟᱯᱮᱱ ᱫᱤᱱ ᱨᱮ ᱚᱱᱠᱟ ᱪᱤᱱᱛᱟᱹ ᱵᱷᱟᱵᱽᱱᱟ ᱦᱩᱭᱩᱜ ᱠᱟᱱᱟ ᱡᱮ ᱟᱵᱚ ᱦᱚᱸ ᱵᱷᱳᱴ ᱨᱮᱵᱚᱱ ᱠᱚᱱᱴᱮᱥᱴᱟ᱾ ᱫᱟᱨᱟᱭ ᱠᱟᱱ ᱫᱤᱱ ᱨᱮ ᱱᱤᱥᱪᱤᱛ ᱵᱷᱟᱵᱮ ᱟᱵᱚᱨᱮᱱ ᱟᱹᱭᱩᱨᱤᱭᱟᱹ ᱠᱚ, ᱯᱟᱨᱜᱟᱱᱟ ᱵᱟᱵᱟ ᱠᱚ, ᱵᱚᱨᱛᱚᱢᱟᱱ ᱯᱨᱮᱠᱠᱷᱟᱯᱚᱴ ᱨᱮ, ᱵᱚᱨᱛᱚᱢᱟᱱ ᱯᱚᱨᱤᱥᱛᱷᱤᱛᱤ ᱨᱮ ᱱᱩᱱ ᱥᱮᱨᱢᱟ ᱵᱷᱳᱴ ᱵᱚᱱ ᱮᱢ ᱠᱮᱫᱟ, ᱱᱤᱨᱵᱟᱪᱚᱱ ᱨᱮ ᱵᱷᱳᱴ ᱵᱚᱱ ᱮᱢ ᱠᱮᱫᱟ, ᱱᱟᱜᱟᱨᱤᱭᱟᱹ ᱞᱮᱠᱟᱛᱮ ᱜᱚᱱᱚᱛᱟᱱᱛᱨᱤᱠ ᱵᱷᱟᱵᱮ ᱟᱵᱚᱣᱟᱜ ᱟᱹᱭᱫᱟᱹᱨ ᱵᱚᱱ ᱯᱨᱚᱭᱳᱜ ᱠᱟᱫᱟ᱾ ᱢᱮᱱᱠᱷᱟᱱ ᱪᱮᱫ ᱵᱚᱱ ᱧᱟᱢ ᱟᱠᱟᱫᱟ, ᱪᱮᱫ ᱵᱟᱵᱚᱱ ᱧᱟᱢ ᱟᱠᱟᱫᱟ, ᱱᱚᱣᱟ ᱨᱮᱱᱟᱜ ᱛᱚᱡᱽᱵᱤᱡᱽ ᱪᱟᱹᱞᱩ ᱞᱟᱹᱠᱛᱤ ᱠᱟᱱᱟ᱾ ᱟᱨ ᱫᱟᱨᱟᱭ ᱠᱟᱱ ᱫᱤᱱ ᱨᱮ ᱤᱧ ᱯᱟᱨᱜᱟᱱᱟ ᱵᱟᱵᱟ ᱠᱚᱴᱷᱮᱱ, ᱟᱵᱚᱨᱮᱱ ᱥᱩᱥᱟᱹᱨᱤᱭᱟᱹ ᱠᱚᱴᱷᱮᱱ, ᱟᱹᱜᱤᱞ ᱠᱚᱴᱷᱮᱱ ᱤᱧᱤᱧ ᱱᱮᱦᱚᱨᱚᱜᱼᱟ ᱡᱮ ᱫᱟᱨᱟᱭ ᱠᱟᱱ ᱫᱤᱱ ᱨᱮ ᱱᱤᱥᱪᱤᱛ ᱵᱷᱟᱵᱮ ᱚᱱᱠᱟᱱ ᱪᱤᱱᱛᱟᱹ ᱵᱷᱟᱵᱽᱱᱟ ᱦᱟᱛᱟᱣ ᱦᱩᱭᱩᱜᱼᱟ, ᱚᱱᱠᱟᱱ ᱵᱮᱵᱚᱥᱛᱷᱟᱯᱚᱱᱟ ᱦᱟᱛᱟᱣ ᱦᱩᱭᱩᱜᱼᱟ᱾ ᱟᱪᱪᱷᱟ, ᱡᱷᱟᱲᱜᱨᱟᱢ ᱞᱳᱠᱥᱚᱵᱷᱟ ᱢᱤᱫ ᱵᱷᱳᱴ ᱯᱨᱟᱯᱛᱚ ᱨᱮ ᱟᱵᱚ ᱵᱚᱱ ᱜᱟᱯᱟᱞ ᱠᱟᱱᱟ᱾ ᱡᱷᱟᱲᱜᱨᱟᱢ ᱨᱮ ᱧᱮᱞᱚᱜ ᱠᱟᱱᱟ ᱢᱤᱫᱴᱮᱱ ᱮᱢᱯᱤ ᱥᱤᱴ ᱨᱮ ᱢᱤᱫᱴᱮᱱ ᱢᱟᱦᱟᱛᱚ ᱠᱚᱢᱤᱭᱩᱱᱤᱴᱤ ᱱᱚᱰᱮ ᱠᱚᱱᱴᱮᱥᱴ ᱮᱫᱟ, ᱚᱱᱟ ᱨᱮ ᱯᱟᱨᱜᱟᱱᱟ ᱢᱚᱦᱚᱞ ᱨᱮᱱᱟᱜ ᱥᱴᱮᱱᱰ ᱪᱮᱫ ᱠᱟᱱᱟ? ᱟᱵᱚ ᱵᱚᱱ ᱧᱮᱞ ᱟᱠᱟᱫᱟ ᱮᱵᱚᱝ ᱥᱳᱥᱟᱞ ᱢᱤᱰᱤᱭᱟ ᱨᱮᱵᱚᱱ ᱧᱮᱞ ᱟᱠᱟᱫᱟ, ᱠᱷᱚᱵᱚᱨ ᱵᱚᱱ ᱧᱮᱞ ᱟᱠᱟᱫᱟ ᱮᱵᱚᱝ ᱨᱟᱣᱟᱜ ᱠᱟᱱᱟ, ᱜᱩᱨᱞᱟᱹᱜ ᱠᱟᱱᱟ᱾ ᱟᱵᱚ ᱱᱚᱣᱟ ᱯᱚᱪᱷᱤᱢ ᱵᱟᱝᱞᱟ ᱨᱮ ᱢᱤᱫᱴᱟᱝ ᱮᱥᱴᱤ ᱨᱤᱡᱟᱨᱵᱷᱮᱥᱚᱱ ᱥᱤᱴ ᱦᱩᱭᱩᱜ ᱠᱟᱱᱟ ᱡᱷᱟᱲᱜᱨᱟᱢ᱾ ᱚᱱᱟ ᱡᱷᱟᱲᱜᱨᱟᱢ ᱞᱳᱠᱥᱚᱵᱷᱟ ᱨᱮ ᱵᱚᱨᱩᱱ ᱢᱟᱦᱟᱛᱚ ᱧᱩᱛᱩᱢᱟᱱ ᱢᱤᱫ ᱱᱚᱱ ᱮᱥᱴᱤ ᱚᱸᱰᱮ ᱠᱚᱱᱴᱮᱥᱴ ᱮᱫᱟᱭ᱾ ᱟᱨᱚ ᱞᱟᱹᱭ ᱨᱮ ᱞᱟᱹᱠᱛᱤ ᱠᱟᱱᱟ, ᱩᱱᱤ ᱵᱚᱨᱩᱱ ᱢᱟᱦᱟᱛᱚ ᱫᱚ ᱟᱹᱰᱤ ᱫᱤᱱ ᱠᱷᱚᱱ ᱜᱮ ᱮᱥᱴᱤ ᱥᱟᱨᱴᱤᱯᱷᱤᱠᱮᱴ ᱦᱟᱛᱟᱣ ᱟᱠᱟᱫᱟ ᱟᱨ ᱮᱥᱴᱤ ᱥᱟᱨᱴᱤᱯᱷᱤᱠᱮᱴ ᱦᱟᱛᱟᱣ ᱠᱟᱛᱮ ᱟᱡ ᱮᱥᱴᱤ ᱞᱮᱠᱟᱛᱮ ᱡᱚᱛᱚ ᱥᱩᱵᱤᱫᱷᱟ ᱵᱷᱳᱜᱽ ᱟᱹᱜᱩ ᱟᱠᱟᱫᱟᱭ᱾ ᱟᱫᱚ ᱱᱤᱛᱚᱜ ᱱᱤᱨᱵᱟᱪᱚᱱ ᱠᱚᱢᱤᱥᱚᱱᱮ ᱞᱟᱹᱞᱟᱹᱭ ᱠᱟᱱᱟ, ᱡᱮ ᱤᱧᱟᱹᱜ ᱫᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ, ᱚᱱᱟ ᱫᱚ ᱟᱭᱟᱜ ᱥᱟᱨᱴᱤᱯᱷᱤᱠᱮᱴ ᱢᱮᱱᱟᱜᱼᱟ, ᱤᱱᱟᱹᱛᱮ ᱤᱧ ᱱᱩᱭᱤᱧ ᱠᱚᱱᱴᱮᱥᱴ ᱦᱚᱪᱚᱣᱟᱭ ᱠᱟᱱᱟ᱾ ᱟᱵᱚᱨᱮᱱ ᱡᱟᱦᱟᱸᱭ ᱟᱹᱭᱩᱨᱤᱭᱟᱹ ᱠᱚ, ᱵᱤᱥᱮᱥ ᱠᱟᱭᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱱᱚᱣᱟ ᱵᱤᱥᱚᱭᱮ ᱧᱮᱞᱮᱫ ᱛᱟᱵᱚᱱᱟ᱾ ᱱᱚᱣᱟ ᱨᱮ ᱠᱳᱨᱴ ᱪᱟᱞᱟᱜ ᱠᱟᱱᱟ, ᱱᱤᱥᱪᱤᱛ ᱵᱷᱟᱵᱮ ᱚᱱᱟ ᱠᱳᱨᱴ ᱨᱮᱱᱟᱜ ᱞᱟᱹᱲᱦᱟᱹᱭ ᱪᱟᱞᱟᱜᱼᱟ᱾ ᱟᱨ ᱫᱟᱨᱟᱭ ᱠᱟᱱ 18 ᱛᱟᱹᱨᱤᱠᱷ ᱚᱸᱰᱮ ᱟᱨᱚ ᱰᱮᱯᱩᱴᱮᱥᱚᱱ ᱠᱚ ᱦᱚᱦᱚ ᱟᱠᱟᱫ ᱛᱟᱵᱚᱱᱟ᱾ ᱱᱚᱣᱟ ᱫᱚ ᱦᱚᱭᱛᱳ ᱥᱟᱨᱴᱤᱯᱷᱤᱠᱮᱴ ᱢᱮᱱᱟᱜ ᱛᱟᱭᱟ, ᱱᱤᱨᱵᱟᱪᱚᱱ ᱨᱮ ᱠᱚᱱᱴᱮᱥᱴ ᱟᱭ, ᱢᱮᱱᱠᱷᱟᱱ ᱞᱟᱹᱲᱦᱟᱹᱭ ᱫᱚ ᱚᱸᱰᱮ ᱫᱚ ᱵᱟᱝ ᱢᱩᱪᱟᱹᱫᱚᱜᱼᱟ, ᱱᱤᱥᱪᱤᱛ ᱵᱷᱟᱵᱮ ᱚᱱᱟ ᱞᱟᱹᱲᱦᱟᱹᱭ ᱞᱟᱹᱜᱩᱜᱼᱟ᱾ ᱥᱮ ᱵᱷᱳᱴ ᱨᱮ ᱪᱮᱫ ᱵᱟᱨᱛᱟ ᱵᱮᱱ ᱮᱢᱟ ᱠᱚᱣᱟ ᱟᱵᱚᱨᱮᱱ ᱟᱹᱫᱤᱵᱟᱹᱥᱤ ᱥᱟᱱᱛᱟᱲ ᱦᱚᱲ ᱠᱚ? ᱛᱮᱦᱮᱧ ᱱᱤᱨᱵᱟᱪᱚᱱ ᱞᱟᱦᱟᱨᱮ ᱵᱷᱟᱨᱚᱛ ᱫᱤᱥᱚᱢ ᱨᱮᱱ ᱱᱟᱜᱟᱨᱤᱭᱟᱹ ᱠᱟᱱᱟ ᱵᱚᱱ᱾ ᱵᱷᱟᱨᱚᱛ ᱫᱤᱥᱚᱢ ᱨᱮᱱ ᱱᱟᱜᱟᱨᱤᱭᱟᱹ ᱞᱮᱠᱟᱛᱮ ᱟᱵᱚᱣᱟᱜ ᱢᱤᱫᱴᱟᱝ ᱜᱚᱱᱚᱛᱟᱱᱛᱨᱤᱠ ᱟᱹᱭᱫᱟᱹᱨ ᱢᱮᱱᱟᱜᱼᱟ᱾ ᱵᱷᱳᱴ ᱮᱢᱟᱵᱚᱱ, ᱮᱢ ᱤᱫᱤᱭᱮᱫᱟᱵᱚᱱ, ᱢᱮᱱᱠᱷᱟᱱ ᱟᱵᱚᱣᱟᱜ ᱟᱯᱱᱟᱨᱟᱜ ᱡᱤᱭᱚᱱ ᱡᱤᱵᱤᱠᱟ ᱨᱮᱱᱟᱜ ᱚᱵᱷᱤᱜᱽᱜᱚᱛᱟ ᱠᱷᱚᱱ ᱵᱷᱳᱴ ᱮᱢ ᱢᱮ᱾ ᱚᱠᱚᱭᱟᱜ ᱠᱟᱛᱷᱟ ᱛᱮ ᱵᱷᱳᱴ ᱟᱞᱚᱢ ᱮᱢᱟ᱾ ᱟᱢᱟᱜ ᱡᱤᱭᱚᱱ ᱡᱤᱵᱤᱠᱟ ᱨᱮᱱᱟᱜ ᱚᱵᱷᱤᱜᱽᱜᱚᱛᱟ ᱠᱷᱚᱱ ᱵᱷᱳᱴ ᱮᱢ ᱢᱮ᱾ ᱚᱠᱚᱭᱟᱜ ᱟᱹᱪᱩ ᱪᱟᱞᱟᱣ ᱛᱮ ᱵᱷᱳᱴ ᱟᱞᱚᱢ ᱮᱢᱟ᱾ ᱟᱢᱟᱜ ᱡᱤᱭᱚᱱ ᱡᱤᱵᱤᱠᱟ ᱨᱮᱱᱟᱜ ᱚᱵᱷᱤᱜᱽᱜᱚᱛᱟ ᱠᱷᱚᱱ ᱵᱷᱳᱴ ᱮᱢ ᱢᱮ᱾ ᱚᱠᱚᱭᱟᱜ ᱞᱤᱞᱠᱟᱹᱱᱤ ᱞᱤᱠᱷᱨᱟᱹᱭ ᱛᱮ ᱵᱷᱳᱴ ᱟᱞᱚᱢ ᱮᱢᱟ, ᱚᱠᱚᱭᱟᱜ ᱩᱥᱠᱟᱹᱱᱤ ᱛᱮ ᱵᱷᱳᱴ ᱟᱞᱚᱢ ᱮᱢᱟ᱾ ᱱᱚᱣᱟ ᱜᱮ ᱫᱤᱥᱩᱣᱟᱹ ᱠᱚᱴᱷᱮᱱ ᱤᱧᱟᱹᱜ ᱱᱮᱦᱚᱨ᱾